ᱦᱟᱭ ᱜᱟᱛᱮ ᱠᱚ, ᱛᱮᱦᱮᱧ ᱫᱚ ᱚᱲᱟᱜ ᱨᱮᱜᱮ ᱢᱤᱱᱟᱹᱧᱟ᱾ ᱱᱚᱜᱼᱚᱭ ᱯᱮ ᱧᱮᱞᱮᱫ ᱠᱟᱱᱟ, ᱛᱮᱦᱮᱧ ᱱᱚᱣᱟ ᱫᱚ ᱤᱧᱟᱹᱜ ᱚᱲᱟᱜ ᱠᱟᱱᱟ᱾ ᱵᱟᱯᱮ ᱧᱮᱞ ᱠᱟᱜ ᱠᱷᱟᱡ ᱛᱮᱦᱮᱧ ᱧᱮᱞ ᱛᱟᱵᱚᱱ ᱯᱮ᱾ ᱱᱚᱣᱟ ᱫᱚ ᱡᱷᱟᱴᱟ ᱠᱟᱱ ᱛᱟᱞᱮᱭᱟ, ᱯᱩᱨᱟᱹ ᱡᱷᱟᱴᱟ, ᱡᱟᱦᱟᱸ ᱞᱮᱠᱟᱞᱮ ᱡᱷᱟᱴᱟᱣ ᱠᱟᱜᱼᱟ᱾ ᱦᱮᱸ, ᱞᱟᱦᱟ ᱞᱟᱦᱟ ᱦᱩᱭ ᱞᱮᱱᱟ ᱢᱚᱡᱽ ᱫᱚ, ᱟᱫᱚ ᱱᱤᱛᱚᱜ ᱫᱚᱞᱮ ᱡᱚᱢ ᱪᱟᱵᱟ ᱠᱟᱜ ᱛᱮ ᱡᱟᱦᱟᱸ ᱞᱮᱠᱟ ᱢᱮᱱᱟᱜᱼᱟ᱾ ᱚᱱᱟ ᱥᱟᱶᱛᱮ ᱱᱚᱜᱼᱚᱭ ᱛᱮᱦᱮᱧ ᱫᱚ ᱚᱲᱟᱜ ᱨᱮᱜᱮ ᱢᱮᱱᱟᱹᱧ ᱛᱮ ᱪᱮᱫ ᱦᱚᱸ ᱵᱟᱹᱧ ᱪᱤᱠᱟᱹ ᱵᱟᱲᱟᱭᱮᱫᱟ᱾ ᱫᱟᱬᱟ ᱵᱟᱲᱟᱭ, ᱫᱩᱲᱩᱵ ᱵᱟᱲᱟᱭ, ᱜᱤᱛᱤᱡ ᱵᱟᱲᱟᱭ ᱛᱮ ᱫᱤᱱ ᱯᱟᱨᱚᱢᱚᱜ ᱠᱟᱱᱟ᱾ ᱛᱚ ᱜᱟᱛᱮ ᱠᱚ, ᱟᱯᱮ ᱪᱮᱫ ᱠᱚᱯᱮ ᱠᱟᱹᱢᱤ ᱵᱟᱲᱟᱭᱮᱫᱟ, ᱞᱟᱹᱭ ᱛᱟᱵᱚᱱ ᱯᱮ ᱛᱷᱚᱲᱟ ᱜᱟᱱ᱾ ᱛᱚ ᱱᱚᱜᱼᱚᱭ ᱯᱮ ᱧᱮᱞᱮᱫ ᱠᱟᱱᱟ, ᱱᱚᱸᱰᱮ ᱫᱚ ᱱᱚᱜᱼᱚᱭ ᱫᱟᱠᱟ ᱩᱛᱩ ᱫᱚᱦᱚ ᱞᱮᱠᱟᱱ ᱡᱟᱭᱜᱟ ᱠᱟᱱᱟ᱾ ᱫᱟᱠᱟ ᱩᱛᱩ ᱫᱚᱦᱚᱭ ᱦᱩᱭᱩᱜ ᱠᱟᱱᱟ ᱱᱚᱸᱰᱮ ᱫᱚ᱾ ᱫᱟᱠᱟ ᱠᱚ, ᱛᱷᱟᱹᱨᱤ ᱠᱚ, ᱜᱮᱞᱮᱥ ᱠᱚ, ᱠᱟᱸᱰᱟ ᱠᱚ, ᱡᱚᱛᱚ ᱜᱮ, ᱢᱟᱹᱨᱤᱪ ᱯᱷᱟᱹᱛᱤᱭᱟᱹᱜ ᱠᱚ, ᱡᱚᱛᱚ ᱜᱮ ᱡᱟᱦᱟᱸ ᱯᱮ ᱧᱮᱞ ᱧᱟᱢᱮᱫ ᱠᱟᱱᱟ, ᱚᱱᱟ ᱠᱚᱜᱮ ᱫᱚᱦᱚ ᱵᱟᱲᱟᱭᱮᱫᱟ ᱚᱸᱰᱮ ᱫᱚ᱾ ᱤᱱᱟᱹ ᱯᱚᱨᱮ ᱱᱚᱣᱟ ᱫᱚ, ᱱᱚᱛᱮ ᱫᱚ ᱪᱩᱞᱦᱟᱹ ᱢᱮᱱᱟᱜᱼᱟ, ᱚᱸᱰᱮ ᱞᱮ ᱫᱟᱠᱟ ᱩᱛᱩ ᱵᱟᱲᱟᱭᱮᱫ ᱠᱟᱱᱟ᱾ ᱚᱱᱟ ᱯᱮ ᱧᱮᱞᱮᱫ ᱠᱟᱱᱟ᱾ ᱚᱱᱟ ᱥᱟᱶᱛᱮ ᱛᱮᱦᱮᱧ ᱟᱨᱦᱚᱸ ᱱᱚᱜᱼᱚᱭ ᱯᱮ ᱧᱮᱞᱮᱫ ᱠᱟᱱᱟ, ᱱᱚᱛᱮ ᱫᱚ ᱱᱚᱜᱼᱚᱭ ᱵᱟᱨᱟᱱᱫᱟ ᱨᱟᱪᱟ ᱪᱷᱟᱴᱠᱟ ᱠᱟᱱ ᱛᱟᱞᱮᱭᱟ᱾ ᱱᱚᱜᱼᱚᱭ ᱵᱟᱨᱟᱱᱫᱟ ᱨᱟᱪᱟ ᱪᱷᱟᱴᱠᱟ᱾ ᱜᱟᱱᱟᱰᱤ ᱚᱠᱟᱴᱟᱜ ᱨᱚᱦᱚᱲ ᱠᱟᱱᱟ? ᱟᱹᱰᱤ ᱫᱤᱱ ᱯᱚᱨ ᱵᱞᱚᱜ ᱨᱮᱧ ᱦᱮᱡ ᱮᱱ ᱛᱟᱵᱚᱱᱟ᱾ ᱛᱮᱦᱮᱧ ᱞᱟᱹᱭ ᱛᱟᱵᱚᱱ ᱯᱮ ᱠᱚᱢᱮᱱᱴ ᱨᱮ ᱚᱵᱚᱥᱥᱳᱭ᱾ ᱵᱮᱥᱛᱚ ᱧᱚᱜ ᱜᱤᱧ ᱛᱟᱦᱮᱸ ᱠᱟᱱᱟ, ᱵᱟᱝ ᱫᱚ ᱪᱮᱫ ᱤᱭᱟᱹᱛᱮ ᱵᱟᱹᱧ ᱥᱚᱢᱚᱭᱚᱜ ᱠᱟᱱ ᱛᱟᱦᱮᱱᱟ, ᱚᱱᱟᱛᱮ ᱵᱟᱹᱧ ᱵᱮᱱᱟᱣ ᱵᱟᱲᱟᱭᱮᱫ ᱠᱟᱱ ᱛᱟᱦᱮᱸ᱾ ᱛᱮᱦᱮᱧ ᱟᱫᱚ ᱢᱮᱱᱫᱟ ᱯᱚᱭᱥᱟ ᱵᱞᱚᱜ ᱨᱮᱧ ᱦᱮᱡ ᱞᱮᱜᱟ ᱞᱮᱱᱜᱮ ᱪᱮᱫ ᱪᱤᱠᱟᱹᱜ ᱠᱟᱱᱟ᱾ ᱞᱚᱦᱚᱫ ᱜᱮᱭᱟ ᱛᱚ, ᱫᱟᱜ ᱛᱩᱫᱩᱜ ᱠᱟᱱ᱾ ᱩᱱᱤ ᱭᱟ ᱫᱟᱜ ᱡᱚᱨᱚᱜ ᱠᱟᱱᱟ᱾ ᱚᱸᱰᱮ ᱜᱮ ᱛᱟᱥᱮ ᱠᱟᱱᱟ᱾ ᱱᱚᱣᱟ ᱨᱮᱢ ᱛᱟᱥᱮᱭᱟ? ᱛᱚ ᱦᱚᱸᱜᱼᱚᱭ ᱱᱤᱛᱚᱜ ᱫᱚᱢ ᱧᱮᱞᱮᱫ ᱠᱟᱱ ᱜᱮᱭᱟ᱾ ᱦᱟᱱᱟ ᱧᱩᱛ ᱜᱤᱧ ᱧᱮᱞ ᱠᱮᱜᱼᱟ ᱛᱚ ᱢᱟ᱾ ᱱᱚᱜᱼᱚᱭ ᱱᱤᱛᱚᱜ ᱫᱚ ᱱᱚᱜᱼᱚᱭ ᱧᱮᱞᱮᱫ ᱠᱟᱱ ᱜᱮᱭᱟ, ᱱᱚᱜᱼᱚᱭ ᱪᱮᱫ ᱮ ᱪᱤᱠᱟᱹᱭᱮᱫᱟ ᱧᱮᱞ ᱛᱟᱵᱚᱱ ᱯᱮ᱾ ᱪᱮᱫ ᱠᱟᱱᱟ? ᱟᱫᱽᱣᱟ ᱪᱟᱣᱞᱮᱢ ᱟᱹᱨᱩᱵ ᱥᱟᱯᱷᱟᱭᱮᱫᱟ? ᱪᱮᱫᱟᱜ ᱫᱚ? ᱚ, ᱟᱲᱦᱟᱜ ᱠᱟᱱᱟ ᱚᱱᱟᱛᱮ᱾ ᱟᱲᱦᱟᱜ ᱟᱠᱟᱱᱟ ᱵᱚᱞᱮ, ᱚᱱᱟᱛᱮ ᱟᱹᱨᱩᱵ ᱥᱟᱯᱷᱟᱭᱮᱫᱟ᱾ ᱚᱠᱚᱨ ᱚᱠᱟ ᱴᱷᱮᱡ? ᱧᱮᱞ ᱦᱚᱪᱚᱧ ᱢᱮ᱾ ᱦᱮᱸ᱾ ᱟᱫᱽᱣᱟ ᱪᱟᱣᱞᱮ ᱟᱭᱢᱟ ᱫᱤᱱ ᱨᱮᱱᱟᱜ ᱪᱟᱣᱞᱮ ᱠᱟᱱᱟ, ᱟᱫᱚ ᱚᱱᱟ ᱟᱫ ᱪᱟᱵᱟᱣ ᱠᱟᱱᱟ ᱵᱚᱞᱮ, ᱚᱱᱟᱛᱮ ᱟᱹᱨᱩᱵ ᱥᱟᱯᱷᱟᱭᱮᱫᱟ᱾ ᱟᱹᱨᱩᱵ ᱥᱟᱯᱷᱟ ᱛᱮ ᱢᱚᱡᱚᱜᱼᱟ ᱵᱚᱞᱮ᱾ ᱚᱠᱟ ᱵᱟᱲᱟᱭ, ᱵᱟᱹᱧ ᱵᱟᱲᱟᱭᱟ ᱢᱚᱡᱚᱜᱼᱟ ᱥᱮ ᱵᱟᱝ ᱢᱚᱡᱚᱜᱼᱟ᱾ ᱚᱱᱟ ᱰᱮᱠᱪᱤ ᱨᱮ ᱫᱚᱦᱚ ᱠᱟᱜᱼᱟ᱾ ᱢᱚᱡᱽ ᱞᱮᱱᱠᱷᱟᱱ ᱢᱟ ᱵᱷᱟᱞᱮ ᱠᱟᱛᱷᱟ, ᱟᱲᱟᱜ ᱠᱤᱪᱷᱩ ᱟᱞᱚ ᱟᱹᱭᱠᱟᱹᱜ᱾ ᱟᱨ ᱱᱚᱜᱼᱚᱭ ᱯᱮ ᱧᱮᱞᱮᱫ ᱠᱟᱱᱟ, ᱱᱚᱸᱰᱮ ᱫᱚ ᱡᱚᱱᱰᱨᱟ ᱞᱮ ᱛᱟᱥᱮ ᱠᱟᱜᱼᱟ, ᱡᱚᱱᱰᱨᱟ᱾ ᱱᱚᱣᱟ ᱦᱚᱸ ᱟᱞᱮᱭᱟᱜ ᱫᱚ ᱵᱟᱝ ᱠᱟᱱᱟ, ᱚᱠᱚᱭ ᱠᱚᱪᱚ ᱠᱚ ᱮᱢ ᱠᱟᱫ ᱞᱮᱭᱟ ᱠᱚ, ᱚᱱᱟ ᱮᱢᱟᱜ ᱠᱟᱱᱟ᱾ ᱟᱞᱮᱭᱟᱜ ᱢᱟ ᱵᱟᱹᱱᱩᱜ ᱛᱟᱞᱮ, ᱟᱞᱮ ᱢᱟ ᱪᱟᱥ ᱟᱵᱟᱫ ᱦᱚᱸ ᱵᱟᱹᱱᱩᱜ ᱛᱟᱞᱮ, ᱪᱮᱫ ᱦᱚᱸ ᱵᱟᱹᱱᱩᱜ ᱛᱟᱞᱮ, ᱚᱵᱚᱥᱥᱳᱭ ᱠᱤᱨᱤᱧ ᱡᱚᱢ ᱦᱚᱸ᱾ ᱤᱭᱟᱹ ᱨᱮᱢ ᱯᱚᱴᱚᱢ ᱠᱟᱜ, ᱪᱮᱠᱟ ᱛᱮᱠᱚ ᱵᱚᱞᱚᱜᱼᱟ? ᱪᱮᱫ ᱨᱮ? ᱱᱚᱣᱟ ᱵᱷᱤᱛᱨᱤ ᱨᱮ ᱪᱮᱠᱟ ᱠᱚ ᱵᱚᱞᱚᱭᱮᱱᱟ? ᱪᱤᱞᱤ ᱠᱚ ᱵᱚᱞᱚᱭᱮᱱᱟ? ᱪᱩᱢᱴᱤ ᱟᱫᱚ ᱵᱚᱞᱚᱜ ᱜᱮᱭᱟ ᱠᱚ ᱩᱱᱠᱩ ᱫᱚ, ᱚᱠᱟ ᱥᱮᱫ ᱞᱮᱠᱟᱛᱮ ᱪᱚ, ᱚᱠᱟ ᱥᱮᱫ ᱞᱮᱠᱟᱛᱮ ᱵᱚᱞᱚᱜ ᱜᱮᱭᱟ ᱮᱱᱛᱮᱫ᱾ ᱵᱚᱞᱚᱜ ᱦᱚᱲ ᱫᱚᱢ ᱪᱤᱠᱟᱹᱭᱮᱭᱟ, ᱟᱴᱠᱟᱣ ᱫᱟᱲᱮᱣᱟᱭᱟ? ᱵᱚᱞᱚᱭᱮᱱ ᱠᱷᱟᱡ ᱫᱚ ᱟᱨ ᱪᱮᱫ᱾ ᱱᱚᱜᱼᱚᱭ ᱱᱚᱝᱠᱟ ᱛᱮᱫᱚ ᱱᱚᱜᱼᱚᱭ ᱯᱩᱠᱷᱨᱤᱢ ᱤᱫᱤᱭᱟ? ᱱᱚᱣᱟᱴᱟᱜ ᱵᱮᱜᱽ ᱟᱹᱜᱩ ᱛᱚᱨᱟᱭ ᱢᱮᱥᱮ᱾ ᱯᱩᱠᱷᱨᱤ ᱨᱮ ᱟᱹᱨᱩᱵ ᱥᱟᱯᱷᱟᱭᱟ ᱱᱤᱛᱚᱜ᱾ ᱵᱟᱝ ᱦᱩᱭ ᱞᱮᱱᱟ ᱚᱱᱠᱟᱛᱮ, ᱚᱱᱠᱟᱛᱮ ᱵᱟᱝ ᱦᱩᱭ ᱞᱮᱱᱟ᱾ ᱛᱚ ᱱᱚᱜᱼᱚᱭ ᱯᱩᱠᱷᱨᱤ ᱦᱚᱸ ᱥᱩᱨ ᱜᱮᱭᱟ ᱟᱞᱮ ᱫᱚ, ᱮᱸᱰᱮ ᱜᱮ ᱯᱩᱠᱷᱨᱤ᱾ ᱛᱚ ᱱᱚᱜᱼᱚᱭ ᱧᱮᱞ ᱛᱟᱵᱚᱱ ᱯᱮ, ᱥᱚᱸᱜᱮ ᱨᱮ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ᱾ ᱱᱚᱸᱰᱮᱧ ᱟᱹᱨᱩᱵ ᱥᱟᱯᱷᱟᱭ ᱵᱟᱨ ᱯᱮ ᱫᱚᱢ ᱟᱨ ᱦᱟᱸᱰᱮ ᱦᱟᱸᱜ ᱱᱚᱣᱟ ᱫᱟᱜ ᱤᱧ ᱫᱚᱦᱚᱭᱟ᱾ ᱦᱮᱸ, ᱚᱸᱰᱮ ᱟᱹᱨᱩᱵ ᱥᱟᱯᱷᱟᱭᱟ ᱡᱟᱜᱮ᱾ ᱟᱨ ᱦᱟᱸᱰᱮ ᱵᱮᱜᱽ ᱮᱢ ᱦᱟᱛᱟᱣᱟ ᱛᱚ? ᱱᱚᱣᱟ ᱫᱚ ᱯᱚᱯᱤᱛᱟ ᱫᱟᱨᱮ ᱠᱟᱱ ᱛᱟᱞᱮᱭᱟ, ᱡᱚ ᱠᱟᱱᱟ ᱢᱚᱴᱟᱢᱩᱴᱤ᱾ ᱚᱠᱟᱨᱮ, ᱚᱠᱟᱨᱮ ᱡᱚ ᱦᱟᱱᱮ ᱧᱮᱞ ᱧᱟᱢᱚᱜ ᱠᱟᱱ ᱜᱮᱭᱟ ᱛᱚ᱾ ᱯᱚᱯᱤᱛᱟ ᱫᱟᱨᱮ ᱠᱟᱱ ᱛᱟᱞᱮᱭᱟ, ᱡᱚ ᱠᱟᱱ ᱛᱟᱞᱮᱭᱟ ᱢᱚᱴᱟᱢᱩᱴᱤ ᱛᱷᱚᱲᱟ ᱛᱷᱚᱲᱟ᱾ ᱚᱱᱠᱟ ᱜᱮ ᱡᱚ ᱵᱟᱲᱟ ᱞᱮᱱᱠᱷᱟᱡ ᱜᱮ ᱴᱷᱤᱠ᱾ ᱚᱠᱟᱭᱮᱱᱟᱢ ᱦᱚᱲ ᱫᱚ? ᱢᱟᱱᱮ ᱟᱹᱨᱩᱵ ᱥᱟᱯᱷᱟᱜ ᱠᱟᱱ ᱜᱮᱭᱟ? ᱵᱮᱜᱽ ᱮᱢ ᱚᱱᱛᱮ ᱮᱢᱟᱹᱧ? ᱦᱮᱸ? ᱵᱮᱜᱽ ᱞᱟᱜᱟᱜ ᱠᱟᱱᱟ? ᱵᱮᱜᱽ ᱚᱱᱛᱮ ᱢᱮ, ᱚᱱᱛᱮ ᱵᱮᱜᱽ ᱫᱚᱧ ᱥᱟᱯᱷᱟᱭᱟ᱾ ᱚ ᱦᱚᱸ᱾ ᱵᱮᱜᱽ ᱤᱧ ᱥᱟᱯᱷᱟ ᱠᱟᱛᱮ᱾ ᱚ, ᱵᱮᱜᱽ ᱦᱚᱸ ᱢᱟᱹᱭᱞᱟᱹᱣ ᱠᱟᱱᱟ ᱵᱚᱞᱮ᱾ ᱢᱟ ᱟᱪᱪᱷᱟ, ᱥᱟᱯᱷᱟᱭ ᱢᱮ᱾ ᱵᱮᱜᱽ ᱵᱟᱠᱷᱟᱡ ᱵᱟᱝ ᱢᱟᱹᱭᱞᱟᱹᱣ ᱠᱟᱱᱟ, ᱫᱟᱠᱟ ᱠᱚᱢ ᱤᱫᱤᱭᱮᱫ ᱛᱟᱦᱮᱱᱟ ᱡᱷᱚᱞᱟ ᱛᱮ, ᱤᱭᱟᱹᱣ ᱠᱟᱱᱟ ᱚᱱᱟ ᱠᱚ᱾ ᱢᱟ ᱟᱪᱪᱷᱟ, ᱟᱹᱨᱩᱵ ᱢᱮ᱾ ᱚᱸᱰᱮ ᱫᱚ ᱪᱮᱫ ᱜᱩᱰᱩ ᱜᱮᱞᱮ ᱞᱮᱠᱟᱧ ᱧᱮᱞ ᱠᱮᱫ ᱫᱚ? ᱱᱚᱸᱰᱮ ᱥᱮ ᱪᱮᱫ ᱠᱤᱱ ᱜᱤᱰᱤ ᱠᱟᱜᱼᱟ? ᱤᱭᱟᱹ ᱠᱟᱱᱟ ᱡᱟᱹᱱᱤᱡ᱾ ᱜᱤᱰᱤᱭᱟᱜ ᱥᱟᱠᱟᱢ᱾ ᱛᱚ ᱜᱟᱛᱮ ᱠᱚ, ᱢᱟ ᱤᱭᱟᱹᱭ ᱢᱮ, ᱦᱮᱸ᱾ ᱥᱮᱧ ᱤᱫᱤᱭᱟ ᱤᱧ? ᱱᱤᱛᱚᱜ ᱫᱚ ᱛᱤᱠᱤᱱ ᱟᱠᱟᱱᱟ ᱜᱟᱛᱮ ᱠᱚ, ᱛᱚ ᱥᱚᱸᱜᱮ ᱨᱮ ᱛᱟᱦᱮᱱ ᱛᱟᱵᱚᱱ ᱯᱮ, ᱧᱮᱞ ᱦᱚᱪᱚᱭᱮᱫ ᱯᱮᱭᱟᱹᱧ᱾ ᱱᱚᱜᱼᱚᱭ ᱟᱭᱢᱟ ᱦᱚᱲ ᱯᱮ ᱠᱚᱢᱮᱱᱴ ᱨᱮᱯᱮ ᱠᱩᱞᱤ ᱠᱟᱱᱟ, ᱛᱮᱦᱮᱧ ᱟᱢᱟᱜ ᱚᱲᱟᱜ ᱫᱚ ᱚᱠᱟᱨᱮ ᱛᱟᱢ, ᱟᱢᱟᱜ ᱚᱲᱟᱜ ᱫᱚ ᱪᱮᱫ ᱞᱮᱠᱟ? ᱛᱚ ᱦᱚᱸᱜᱼᱚᱭ ᱧᱮᱞ ᱛᱤᱧ ᱯᱮ ᱤᱧᱟᱹᱜ ᱚᱲᱟᱜ, ᱛᱤᱨᱯᱟᱞ ᱛᱮᱧ ᱚᱲᱟᱜ ᱵᱟᱲᱟᱣ ᱠᱟᱜᱼᱟ᱾ ᱪᱮᱫ ᱮᱢ ᱢᱮᱱᱟ, ᱨᱮᱸᱜᱮᱡ ᱦᱚᱲ ᱚᱱᱠᱟᱱ ᱜᱮ᱾ ᱦᱚᱸᱜᱼᱚᱭ ᱱᱚᱣᱟ ᱫᱚ ᱢᱤᱫᱴᱮᱡ ᱫᱩᱣᱟᱹᱨ ᱠᱟᱱᱟ, ᱫᱩᱣᱟᱹᱨ ᱱᱚᱸᱰᱮ ᱫᱚ, ᱦᱮᱸ, ᱱᱚᱣᱟ ᱨᱮᱫᱚ ᱚᱥᱮ ᱜᱮ ᱢᱮᱱᱟᱜᱼᱟ, ᱱᱚᱣᱟ ᱨᱮᱫᱚ ᱪᱮᱫ ᱦᱚᱸ ᱵᱟᱹᱱᱩᱜᱼᱟ᱾ ᱱᱚᱣᱟᱴᱟᱜ ᱨᱮᱫᱚ ᱛᱟᱦᱮᱱ ᱠᱟᱱᱟᱞᱮ, ᱠᱤᱪᱨᱤᱡ ᱠᱚ ᱠᱷᱟᱺᱰᱩᱣᱟᱹᱜ ᱠᱚ ᱟᱭᱢᱟ ᱪᱮᱫ ᱠᱚᱪᱚ ᱢᱮᱱᱟᱜ ᱛᱟᱞᱮᱭᱟ᱾ ᱛᱚ ᱪᱚᱞᱚ ᱵᱷᱤᱛᱨᱤ ᱥᱮᱫ, ᱵᱷᱤᱛᱨᱤ ᱥᱮᱫ ᱤᱧ ᱟᱹᱜᱩ ᱠᱮᱫ ᱵᱚᱱᱟ᱾ ᱱᱚᱜᱼᱚᱭ ᱱᱚᱸᱰᱮᱧ ᱛᱟᱦᱮᱱ ᱠᱟᱱᱟ, ᱱᱚᱜᱼᱚᱭ ᱱᱚᱸᱰᱮ ᱜᱤᱛᱤᱡ ᱡᱟᱭᱜᱟ᱾ ᱱᱚᱣᱟ ᱫᱚ ᱞᱮᱯᱴᱚᱯ ᱠᱟᱱ ᱛᱤᱧᱟᱹ᱾ ᱱᱚᱣᱟ ᱫᱚ ᱯᱟᱨᱥᱚᱱᱟᱞ ᱡᱤᱱᱤᱥ, ᱵᱷᱤᱰᱤᱭᱳ ᱮᱰᱤᱴᱤᱝ ᱢᱮᱰᱤᱴᱤᱝ ᱵᱟᱲᱟᱭ ᱞᱟᱹᱜᱤᱫ ᱛᱮ ᱱᱚᱣᱟ ᱫᱚᱧ ᱫᱚᱦᱚ ᱠᱟᱫᱟ᱾ ᱛᱚ ᱜᱟᱛᱮ ᱠᱚ, ᱧᱮᱞ ᱛᱟᱵᱚᱱ ᱯᱮ, ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱚᱵᱚᱥᱥᱳᱭ ᱯᱮ ᱧᱮᱞᱟ᱾ ᱟᱨ ᱪᱮᱱᱮᱞ ᱨᱮ ᱡᱩᱫᱤ ᱡᱟᱦᱟᱸᱭ ᱜᱮ ᱱᱟᱣᱟ ᱜᱮᱯᱮ ᱧᱮᱞᱮᱫ ᱠᱟᱱ ᱠᱷᱟᱡ, ᱱᱚᱣᱟ ᱪᱮᱱᱮᱞ ᱥᱟᱵᱥᱠᱨᱟᱭᱤᱵᱽ ᱟᱞᱚᱵᱮᱱ ᱦᱤᱲᱤᱧ ᱢᱟ, ᱟᱞᱚᱯᱮ ᱦᱤᱲᱤᱧ ᱢᱟ᱾ ᱵᱷᱤᱰᱤᱭᱳ ᱠᱳᱣᱟᱞᱤᱴᱤ ᱠᱷᱟᱨᱟᱯᱚᱜ ᱠᱟᱱᱟ ᱛᱤᱧ, ᱢᱟᱱᱮ ᱧᱩᱛ ᱧᱩᱛ ᱟᱹᱭᱠᱟᱹᱜ ᱠᱟᱱᱟ ᱛᱚ, ᱚᱲᱟᱜ ᱨᱮ ᱞᱟᱭᱴᱤᱝ ᱦᱚᱸ ᱵᱟᱹᱱᱩᱜᱼᱟ ᱥᱮᱨᱚᱠᱚᱢ, ᱚᱱᱟᱛᱮ᱾ ᱛᱚ ᱢᱟ ᱛᱚᱵᱮ ᱜᱟᱛᱮ ᱠᱚ, ᱛᱮᱦᱮᱧ ᱱᱤᱛᱚᱜ ᱫᱚ ᱚᱱᱠᱟ ᱜᱤᱧ ᱫᱚᱦᱚᱭᱮᱫ ᱛᱟᱵᱚᱱᱟ᱾ ᱟᱨᱦᱚᱸ ᱥᱚᱸᱜᱮ ᱨᱮ ᱛᱟᱦᱮᱱ ᱛᱟᱵᱚᱱ ᱯᱮ ᱟᱨ ᱦᱤᱡᱩᱜ ᱛᱟᱵᱚᱱ ᱯᱮ᱾ ᱠᱚᱢᱮᱱᱴ ᱨᱮ ᱚᱵᱚᱥᱥᱳᱭ ᱯᱮ ᱠᱚᱢᱮᱱᱴ ᱛᱟᱵᱚᱱᱟ᱾ ᱢᱟ ᱛᱚᱵᱮ ᱡᱚᱛᱚ ᱠᱚ ᱡᱚᱦᱟᱨ᱾